ᱡᱚᱦᱟᱨ ᱜᱮ ᱥᱟᱱᱟᱢ ᱜᱟᱛᱮ ᱠᱚ, ᱥᱟᱶᱛᱮ ᱦᱮᱡ ᱥᱮᱴᱮᱨ ᱟᱠᱟᱱ ᱱᱟᱣᱟ ᱱᱟᱣᱟ ᱯᱮᱲᱟ ᱦᱚᱲ ᱠᱚ᱾ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮ ᱢᱮᱱᱟᱜ ᱯᱮᱭᱟ, ᱟᱨ ᱤᱧ ᱦᱚᱸ ᱱᱤᱛ ᱫᱚ ᱟᱯᱮ ᱠᱚᱣᱟᱜ ᱫᱟᱭᱟ ᱫᱩᱞᱟᱹᱲ ᱛᱤᱧ ᱱᱟᱯᱟᱭ ᱵᱟᱲᱟ ᱜᱮᱭᱟ᱾ ᱮᱱᱠᱷᱟᱱ ᱫᱮᱞᱟ ᱵᱚᱱ, ᱟᱯᱮ ᱞᱟᱹᱜᱤᱫ ᱤᱧ ᱟᱹᱜᱩ ᱠᱟᱫᱟ ᱢᱤᱫᱴᱟᱝ ᱱᱟᱣᱟ ᱥᱟᱛᱟᱢ᱾ ᱟᱨ ᱛᱮᱦᱮᱧᱟᱜ ᱱᱚᱣᱟ ᱱᱟᱣᱟ ᱥᱟᱛᱟᱢ ᱨᱮᱵᱚᱱ ᱧᱮᱞᱟ, ᱥᱟᱱᱛᱟᱲ ᱦᱚᱲ ᱠᱚ ᱪᱤᱞᱤ ᱪᱤᱞᱤ ᱵᱚᱸᱜᱟ ᱵᱩᱨᱩ ᱠᱚ ᱢᱟᱱᱟᱣ ᱵᱟᱛᱟᱣ ᱠᱚᱣᱟ, ᱟᱨ ᱩᱱᱠᱩ ᱵᱚᱸᱜᱟ ᱠᱚᱫᱚ ᱪᱤᱞᱤ ᱪᱤᱞᱤ ᱫᱟᱲᱮ ᱥᱮ ᱪᱮᱫ ᱠᱚᱛᱮ ᱠᱚ ᱵᱚᱫᱷᱟᱣ ᱠᱚᱣᱟ᱾ ᱯᱳᱭᱞᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱥᱚᱱᱮᱜᱚᱲ ᱯᱨᱚᱰᱟᱠᱥᱚᱱ ᱤᱭᱩᱴᱩᱵᱽ ᱪᱮᱱᱮᱞ ᱨᱮᱱᱟᱜ ᱵᱮᱲ ᱵᱟᱠᱷᱳᱞ ᱛᱟᱞᱟᱨᱮ᱾ ᱮᱸᱰᱮᱠᱷᱟᱱ ᱫᱮᱞᱟ ᱵᱚᱱ ᱵᱷᱤᱰᱤᱭᱳ ᱫᱚᱵᱚᱱ ᱮᱛᱚᱦᱚᱵ ᱞᱮᱜᱮ᱾ ᱟᱨ ᱚᱱᱟ ᱞᱟᱦᱟ ᱢᱤᱫᱴᱟᱝ ᱠᱟᱛᱷᱟ ᱤᱧᱤᱧ ᱢᱮᱱᱟ, ᱡᱟᱦᱟᱸᱭ ᱯᱮᱲᱟ ᱦᱚᱲ ᱠᱚ ᱱᱟᱣᱟ ᱜᱮᱵᱚᱱ ᱦᱮᱡ ᱟᱠᱟᱱᱟ ᱛᱮᱦᱮᱧ ᱱᱚᱣᱟ ᱪᱮᱱᱮᱞ ᱨᱮ, ᱟᱹᱰᱤ ᱩᱥᱟᱹᱨᱟ ᱪᱮᱱᱮᱞ ᱫᱚᱵᱚᱱ ᱥᱟᱵᱥᱠᱨᱟᱭᱤᱵ ᱫᱚᱦᱚ ᱠᱟᱜ ᱢᱟ᱾ ᱟᱨᱦᱚᱸ ᱚᱱᱠᱟᱜᱮ ᱜᱟᱛᱮ ᱠᱚᱴᱷᱮᱱ ᱥᱮᱭᱟᱨ ᱠᱟᱛᱮᱫ ᱥᱟᱱᱟᱢ ᱠᱚᱵᱚᱱ ᱧᱮᱞ ᱦᱚᱪᱚ ᱠᱚᱢᱟ᱾ ᱛᱚ ᱜᱟᱛᱮ ᱠᱚ, ᱛᱮᱦᱮᱧ ᱫᱚᱵᱚᱱ ᱧᱮᱞᱟ ᱢᱤᱫᱴᱟᱝ ᱟᱹᱰᱤ ᱤᱢᱯᱚᱨᱴᱮᱱᱴ ᱵᱤᱥᱚᱭ, ᱡᱟᱦᱟᱸ ᱫᱚ ᱟᱭᱢᱟ ᱦᱚᱲ ᱦᱚᱭᱛᱳ ᱵᱚᱱ ᱵᱟᱲᱟᱭ ᱟᱠᱟᱫ ᱜᱮᱭᱟ, ᱚᱱᱠᱟᱜᱮ ᱟᱭᱢᱟ ᱦᱚᱲ ᱦᱚᱭᱛᱳ ᱵᱟᱝ ᱦᱚᱸᱵᱚᱱ ᱵᱟᱲᱟᱭᱟ ᱥᱮ ᱵᱟᱝ ᱦᱚᱸᱵᱚᱱ ᱟᱸᱡᱚᱢ ᱵᱟᱲᱟ ᱟᱠᱟᱫᱟ᱾ ᱚᱱᱟᱛᱮ ᱡᱟᱦᱟᱸᱭ ᱠᱚ ᱵᱟᱵᱚᱱ ᱧᱮᱞ ᱵᱟᱲᱟ ᱟᱠᱟᱫᱟ ᱥᱮ ᱵᱟᱵᱚᱱ ᱟᱸᱡᱚᱢ ᱵᱟᱲᱟ ᱟᱠᱟᱫᱟ, ᱩᱱᱠᱩ ᱠᱚ ᱛᱮᱦᱮᱧ ᱡᱩᱫᱤ ᱱᱚᱣᱟ ᱵᱷᱤᱰᱤᱭᱳ ᱟᱵᱚ ᱵᱚᱱ ᱧᱮᱞᱮᱫ ᱠᱷᱟᱱ, ᱟᱹᱰᱤ ᱩᱥᱟᱹᱨᱟ ᱱᱚᱣᱟ ᱪᱮᱱᱮᱞ ᱫᱚᱵᱚᱱ ᱥᱟᱵᱥᱠᱨᱟᱭᱤᱵ ᱠᱟᱜ ᱢᱟ, ᱪᱮᱫᱟᱜ ᱥᱮ ᱱᱚᱝᱠᱟᱱᱟᱜ ᱵᱷᱤᱰᱤᱭᱳ ᱟᱨᱦᱚᱸ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱫᱚ ᱮᱠᱟᱞ ᱞᱟᱹᱠᱛᱤ ᱠᱟᱱᱟ᱾ ᱢᱟ ᱮᱱᱠᱷᱟᱱ ᱵᱷᱤᱰᱤᱭᱳ ᱨᱮᱱᱟᱜ ᱞᱟᱦᱟ ᱥᱮᱱ ᱵᱚᱱ ᱧᱮᱞ ᱞᱮᱜᱮ᱾ ᱛᱮᱦᱮᱧᱟᱜ ᱤᱢᱯᱚᱨᱴᱮᱱᱴ ᱵᱤᱥᱚᱭ ᱥᱮ ᱛᱮᱦᱮᱧᱟᱜ ᱤᱢᱯᱚᱨᱴᱮᱱᱴ ᱥᱟᱛᱟᱢ ᱫᱚ ᱦᱩᱭᱩᱜ ᱠᱟᱱᱟ, ᱥᱟᱱᱛᱟᱲ ᱦᱚᱲ ᱠᱚ ᱪᱤᱞᱤ ᱪᱤᱞᱤ ᱵᱚᱸᱜᱟ ᱵᱩᱨᱩ ᱠᱚ ᱢᱟᱱᱟᱣ ᱵᱟᱛᱟᱣ ᱠᱚᱣᱟ ᱟᱨ ᱩᱱᱠᱩ ᱵᱚᱸᱜᱟ ᱫᱚ ᱪᱤᱞᱤ ᱪᱤᱞᱤ ᱫᱟᱲᱮ ᱥᱮ ᱪᱮᱫ ᱠᱚᱛᱮ ᱠᱚ ᱵᱚᱫᱷᱟᱣ ᱠᱚᱣᱟ᱾ ᱱᱚᱣᱟ ᱨᱮᱱᱟᱜ ᱥᱚᱢᱯᱩᱨᱱᱚ ᱵᱤᱥᱚᱭ ᱟᱞᱳᱪᱚᱱᱟᱭᱟᱵᱚᱱ ᱱᱚᱣᱟ ᱵᱷᱤᱰᱤᱭᱳ ᱨᱮ᱾ ᱢᱟ ᱮᱱᱠᱷᱟᱱ ᱜᱟᱛᱮ ᱠᱚ, ᱥᱟᱱᱟᱢ ᱠᱚᱜᱮ ᱠᱟᱹᱴᱤᱡ ᱦᱚᱸ ᱵᱟᱝ ᱥᱠᱤᱯ ᱠᱟᱛᱮᱫ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱢᱤᱫ ᱢᱚᱱᱮ ᱛᱮᱵᱚᱱ ᱧᱮᱞ ᱢᱟ᱾ ᱛᱚ ᱫᱮᱞᱟ ᱵᱚᱱ ᱵᱷᱤᱰᱤᱭᱳ ᱫᱚᱵᱚᱱ ᱮᱛᱚᱦᱚᱵ ᱞᱮᱜᱮ᱾ ᱥᱟᱱᱛᱟᱲ ᱦᱚᱲ ᱠᱚ ᱪᱤᱞᱤ ᱪᱤᱞᱤ ᱵᱚᱸᱜᱟ ᱵᱩᱨᱩ ᱠᱚ ᱢᱟᱱᱟᱣ ᱵᱟᱛᱟᱣ ᱠᱚᱣᱟ ᱟᱨ ᱩᱱᱠᱩ ᱵᱚᱸᱜᱟ ᱠᱚᱫᱚ ᱪᱤᱞᱤ ᱪᱤᱞᱤ ᱫᱟᱲᱮ ᱥᱮ ᱪᱮᱫ ᱠᱚᱛᱮ ᱠᱚ ᱵᱚᱸᱫᱷᱟᱣ ᱠᱚᱣᱟ᱾ ᱛᱚ ᱜᱟᱛᱮ ᱠᱚ, ᱫᱮᱞᱟ ᱵᱚᱱ ᱧᱮᱞᱟ ᱯᱳᱭᱞᱳ ᱨᱮ ᱪᱟᱸᱫᱚ ᱵᱚᱸᱜᱟ᱾ ᱱᱩᱭ ᱫᱚ ᱢᱤᱫ ᱢᱚᱱᱮᱛᱮ ᱧᱩᱛᱩᱢ ᱠᱟᱛᱮᱫ ᱜᱚᱰᱟᱭ ᱠᱷᱟᱱ ᱜᱮ ᱟᱨ ᱵᱟᱝ ᱥᱩᱱᱩᱢ ᱥᱤᱸᱫᱩᱨ ᱴᱤᱰᱟᱹᱜ ᱟᱭ ᱠᱷᱟᱱ ᱜᱮᱭ ᱵᱚᱫᱷᱟᱜᱼᱟ᱾ ᱤᱱᱟᱹ ᱠᱷᱟᱱ ᱜᱮ ᱩᱱᱤ ᱫᱚᱭ ᱠᱩᱥᱤᱜᱼᱟ᱾ ᱫᱚᱥᱟᱨ ᱨᱮᱵᱚᱱ ᱧᱮᱞᱟ ᱥᱤᱧ ᱵᱚᱸᱜᱟ᱾ ᱱᱩᱭ ᱦᱚᱸ ᱩᱱᱤ ᱪᱟᱸᱫᱚ ᱵᱚᱸᱜᱟ ᱞᱮᱠᱟᱜᱮ ᱢᱤᱫ ᱢᱚᱱᱮᱛᱮ ᱜᱟᱹᱦᱤᱨ ᱚᱱᱛᱚᱨ ᱡᱤᱣᱤ ᱛᱟᱞᱟᱛᱮ ᱩᱭᱦᱟᱹᱨ ᱠᱟᱛᱮᱫ ᱧᱩᱢ ᱞᱮᱠᱷᱟᱱ ᱜᱮ ᱟᱹᱰᱤ ᱠᱩᱥᱤᱜᱼᱟ᱾ ᱟᱨ ᱥᱩᱱᱩᱢ ᱥᱤᱸᱫᱩᱨ ᱴᱤᱰᱟᱹᱜ ᱠᱟᱛᱮ ᱦᱚᱸ ᱱᱩᱭ ᱵᱚᱫᱷᱟᱣ ᱫᱚ ᱜᱟᱱᱚᱜᱼᱟ᱾ ᱥᱤᱧ ᱵᱚᱸᱜᱟ ᱜᱮ ᱫᱷᱚᱨᱚᱢ ᱞᱮᱠᱟ ᱛᱮᱠᱚ ᱢᱟᱱᱟᱣᱮ ᱠᱟᱱᱟ᱾ ᱩᱱ ᱚᱠᱛᱚ ᱫᱚ ᱱᱩᱭ ᱫᱚ ᱟᱨᱟᱜ ᱥᱟᱺᱰᱤ ᱟᱨ ᱵᱟᱝᱠᱷᱟᱱ ᱜᱚᱞᱟ ᱵᱚᱫᱟ ᱮᱢ ᱠᱟᱛᱮᱫ ᱠᱩᱥᱤ ᱦᱚᱪᱚᱭᱮ ᱦᱩᱭᱩᱜᱼᱟ᱾ ᱱᱤᱛ ᱫᱚᱵᱚᱱ ᱧᱮᱞᱮᱭᱟ ᱢᱟᱨᱟᱝ ᱵᱩᱨᱩ᱾ ᱱᱩᱭ ᱫᱚ ᱠᱷᱮᱨᱣᱟᱞ ᱦᱚᱯᱚᱱ ᱠᱚᱭᱤᱡ ᱟᱹᱭᱩᱨᱤᱡ ᱠᱟᱱᱟᱭ᱾ ᱥᱩᱠ ᱨᱮ, ᱫᱩᱠ ᱨᱮ ᱱᱩᱭ ᱫᱚ ᱢᱮᱱᱟᱭ ᱟᱠᱟᱫᱮ ᱜᱮ᱾ ᱠᱷᱮᱨᱣᱟᱞ ᱦᱚᱯᱚᱱᱟᱜ ᱡᱮᱣᱮᱫ ᱡᱤᱣᱤ ᱨᱮ, ᱜᱩᱡᱩᱜ ᱜᱩᱨᱩᱜ ᱨᱮ, ᱥᱟᱱᱟᱢᱟᱜ ᱨᱮᱜᱮ ᱱᱩᱭ ᱫᱚ ᱟᱹᱭᱩᱨ ᱟᱠᱟᱫ ᱵᱚᱱᱟᱭ᱾ ᱱᱩᱭ ᱫᱚ ᱯᱩᱸᱰᱟᱱ ᱜᱮᱭᱟ ᱠᱚ ᱱᱚᱝᱠᱟᱱ ᱡᱤᱭᱟᱹᱞᱤ ᱠᱚᱛᱮ ᱵᱚᱫᱷᱟᱣᱮ ᱦᱩᱭᱩᱜᱼᱟ, ᱡᱮᱞᱮᱠᱟ ᱯᱩᱸᱰ ᱥᱤᱢ ᱥᱟᱺᱰᱤ, ᱯᱩᱸᱰ ᱵᱚᱫᱟ, ᱯᱩᱸᱰ ᱰᱟᱝᱨᱟ᱾ ᱴᱟᱝ ᱦᱟᱺᱰᱤ ᱪᱚᱰᱚᱨ ᱠᱟᱛᱮᱫ ᱦᱚᱸ ᱢᱟᱨᱟᱝ ᱵᱩᱨᱩ ᱫᱚ ᱵᱚᱫᱷᱟᱣ ᱟᱭ ᱟᱨ ᱫᱚᱢᱮ ᱜᱮᱭ ᱠᱩᱥᱤᱜᱼᱟ᱾ ᱱᱩᱭᱟᱜ ᱧᱩᱛᱩᱢ ᱜᱮ ᱞᱤᱴᱟᱹ ᱜᱚᱸᱥᱟᱭ ᱫᱚ᱾ ᱱᱤᱭᱟᱹ ᱛᱟᱭᱚᱢ ᱵᱚᱱ ᱧᱮᱞᱮᱭᱟ ᱫᱷᱚᱨᱚᱢ᱾ ᱫᱷᱚᱨᱚᱢ ᱜᱮ ᱥᱟᱱᱛᱟᱲ ᱦᱚᱯᱚᱱ ᱠᱚᱫᱚ ᱜᱚᱨᱟᱢ ᱧᱩᱛᱩᱢ ᱞᱮᱠᱟ ᱛᱮᱦᱚᱸ ᱠᱚ ᱢᱟᱱᱟᱣᱮ ᱜᱮᱭᱟ᱾ ᱱᱩᱭ ᱫᱚ ᱜᱚᱞᱟ ᱵᱚᱫᱟ ᱟᱨ ᱟᱨᱟᱜ ᱥᱤᱢ ᱥᱟᱺᱰᱤ ᱛᱮ ᱵᱚᱫᱷᱟᱣ ᱜᱟᱱᱚᱜᱼᱟ᱾ ᱦᱟᱥᱟ ᱨᱮᱱ ᱦᱟᱹᱛᱤ ᱥᱟᱫᱚᱢ ᱦᱚᱸ ᱱᱩᱭ ᱫᱚ ᱵᱮᱱᱟᱣ ᱠᱟᱛᱮᱫ ᱮᱢᱟᱭ ᱠᱷᱟᱱ ᱟᱹᱰᱤ ᱜᱮᱭ ᱠᱩᱥᱤᱜᱼᱟ᱾ ᱟᱛᱳ ᱨᱮᱱᱟᱜ ᱡᱟᱱᱛᱟᱲ ᱨᱮ ᱟᱠᱷᱟᱱ ᱫᱚᱥᱟᱨ ᱟᱨ ᱡᱟᱱᱛᱟᱲ ᱪᱟᱸᱫᱚ ᱨᱮᱱᱟᱜ ᱠᱩᱱᱟᱹᱢᱤ ᱨᱮ ᱵᱚᱸᱜᱟᱣᱟᱭ ᱦᱩᱭᱩᱜᱼᱟ᱾ ᱱᱤᱭᱟᱹ ᱛᱟᱭᱚᱢ ᱫᱚᱵᱚᱱ ᱧᱮᱞᱮᱭᱟ ᱡᱟᱦᱮᱨ ᱮᱨᱟ᱾ ᱱᱩᱭᱤᱡ ᱫᱟᱲᱮ ᱫᱚ ᱦᱮᱲᱟᱜ ᱥᱤᱢ᱾ ᱱᱩᱭ ᱫᱚ ᱦᱮᱲᱟᱜ ᱥᱤᱢ ᱜᱮᱭ ᱠᱩᱥᱤᱭᱟᱠᱚᱣᱟ᱾ ᱱᱩᱭ ᱫᱚ ᱟᱨᱦᱚᱸ ᱟᱡ ᱧᱩᱛᱩᱢ ᱛᱮ ᱵᱩᱰᱷᱤ ᱜᱟᱹᱭ ᱠᱩᱴᱟᱹᱢ ᱠᱟᱛᱮᱫ ᱦᱚᱸ ᱠᱩᱥᱤ ᱦᱚᱪᱚ ᱫᱚ ᱜᱟᱱᱚᱜ ᱜᱮᱭᱟ᱾ ᱢᱤᱢᱤᱫ ᱚᱠᱛᱚ ᱜᱩᱞᱤᱭᱟᱹ ᱢᱮᱨᱚᱢ ᱯᱟᱹᱴᱷᱤ ᱦᱚᱸ ᱱᱩᱭ ᱧᱩᱛᱩᱢ ᱛᱮᱫᱚ ᱫᱟᱲᱮ ᱞᱮᱠᱟᱛᱮ ᱮᱢ ᱜᱟᱱᱚᱜ ᱜᱮᱭᱟ᱾ ᱡᱟᱦᱮᱨ ᱮᱨᱟ ᱫᱚ ᱦᱟᱺᱰᱤ ᱫᱚ ᱵᱟᱝ ᱮ ᱧᱩᱭᱟ, ᱚᱱᱟᱛᱮ ᱱᱩᱭ ᱧᱩᱛᱩᱢ ᱛᱮᱫᱚ ᱦᱟᱺᱰᱤ ᱫᱚ ᱵᱟᱠᱚ ᱪᱚᱰᱚᱨᱟ᱾ ᱱᱩᱭ ᱵᱟᱠᱷᱨᱟ ᱛᱮ ᱮᱢ ᱫᱟᱲᱮᱭᱟᱜ ᱦᱚᱴᱚᱜ ᱫᱚ ᱵᱟᱠᱚ ᱨᱮᱛᱟ ᱛᱚᱯᱟᱜᱟ᱾ ᱱᱤᱭᱟᱹ ᱛᱟᱭᱚᱢ ᱫᱚᱵᱚᱱ ᱧᱮᱞᱟ ᱢᱚᱬᱮ ᱠᱚ ᱛᱩᱨᱩᱭ ᱠᱚ᱾ ᱱᱩᱭ ᱫᱚ ᱡᱟᱦᱟᱸ ᱞᱮᱠᱟᱱ ᱠᱚᱜᱮ ᱥᱤᱢ, ᱢᱮᱨᱚᱢ, ᱵᱚᱫᱟ ᱠᱚᱛᱮ ᱜᱮ ᱵᱚᱫᱷᱟᱣ ᱫᱚ ᱜᱟᱱᱚᱜᱼᱟ᱾ ᱟᱨᱦᱚᱸ ᱞᱟᱹᱭ ᱢᱮᱱᱟᱜ ᱟᱠᱟᱫᱼᱟ, ᱱᱩᱭ ᱫᱚ ᱵᱷᱤᱱᱟᱹ ᱞᱮᱠᱟᱛᱮ ᱮᱢᱚᱜ ᱞᱟᱹᱠᱛᱤ ᱫᱚ ᱵᱟᱹᱱᱩᱜ ᱟᱠᱟᱫᱼᱟ, ᱪᱮᱫᱟᱜ ᱥᱮ ᱢᱟᱨᱟᱝ ᱵᱩᱨᱩᱣᱟᱜ ᱵᱟᱠᱷᱨᱟ ᱠᱷᱚᱱ ᱜᱮ ᱤᱛᱟᱹᱫ ᱛᱮᱫ ᱮ ᱧᱟᱢ ᱞᱮᱠᱷᱟᱱ ᱜᱮ ᱱᱩᱭ ᱫᱚᱭ ᱠᱩᱥᱤᱜᱼᱟ᱾ ᱧᱩᱛᱩᱢ ᱞᱮᱠᱟᱛᱮ ᱟᱢᱫᱟ ᱟᱹᱭᱠᱟᱹᱜ ᱠᱟᱱ ᱨᱮᱦᱚᱸ ᱱᱩᱭ ᱵᱚᱸᱜᱟ ᱫᱚᱭ ᱢᱤᱫᱴᱟᱱ ᱜᱮᱭᱟ᱾ ᱱᱤᱭᱟᱹ ᱛᱟᱭᱚᱢ ᱫᱚᱵᱚᱱ ᱧᱮᱞᱮᱭᱟ ᱥᱤᱢᱟᱹ ᱵᱚᱸᱜᱟ᱾ ᱦᱮᱸᱫᱮ ᱥᱤᱢ, ᱦᱮᱸᱫᱮ ᱵᱚᱫᱟ ᱟᱨ ᱵᱩᱞ ᱢᱟᱭᱟᱢ, ᱱᱚᱣᱟ ᱠᱚᱛᱮ ᱵᱚᱫᱷᱟᱣᱮ ᱦᱩᱭᱩᱜᱼᱟ᱾ ᱡᱟᱦᱮᱨ ᱵᱷᱤᱛᱤᱨ ᱨᱮ ᱱᱩᱭᱟᱜ ᱧᱩᱛᱩᱢ ᱫᱚ ᱜᱚᱥᱟᱲᱮ ᱟᱨ ᱵᱟᱦᱨᱮ ᱨᱮᱫᱚ ᱥᱤᱢᱟᱹ ᱥᱟᱲᱮ᱾ ᱱᱤᱭᱟᱹ ᱛᱟᱭᱚᱢ ᱫᱚᱵᱚᱱ ᱧᱮᱞᱟ ᱟᱵᱜᱮ ᱵᱚᱸᱜᱟ᱾ ᱱᱩᱠᱩ ᱵᱚᱸᱜᱟ ᱫᱚ ᱟᱹᱰᱤ ᱟᱢᱫᱟ ᱟᱠᱚ, ᱡᱮᱞᱮᱠᱟ ᱠᱩᱫᱽᱨᱟᱹ ᱪᱚᱱᱰᱤ, ᱪᱟᱢᱯᱟ, ᱫᱟᱱᱟᱜᱟᱲ, ᱫᱮᱥᱣᱟᱞ, ᱫᱷᱟᱱᱜᱟᱨᱟ, ᱟᱪᱨᱟᱹᱞᱤ, ᱞᱤᱞᱟᱹ ᱪᱚᱱᱰᱤ, ᱜᱟᱲ ᱥᱤᱝᱠᱟᱹ, ᱠᱟᱴᱠᱚᱢ ᱠᱩᱫᱽᱨᱟᱹ, ᱫᱷᱟᱨᱟᱥᱟᱱᱰᱟ ᱮᱢᱟᱱ ᱮᱢᱟᱱ ᱠᱚ᱾ ᱱᱩᱠᱩ ᱵᱚᱸᱜᱟ ᱫᱚ ᱚᱠᱚᱭ ᱫᱚᱭ ᱱᱤᱪᱷᱚᱨᱟ, ᱱᱤᱨᱞᱟᱹ, ᱦᱮᱸᱫᱮ ᱥᱩᱠᱨᱤ, ᱚᱠᱚᱭ ᱫᱚ ᱥᱤᱢ ᱟᱨ ᱚᱠᱚᱭ ᱠᱚᱫᱚ ᱵᱷᱮᱰᱟ ᱮᱢ ᱠᱟᱛᱮ ᱦᱚᱸᱠᱚ ᱵᱚᱫᱷᱟᱣ ᱠᱚᱜᱮᱭᱟ᱾ ᱱᱩᱠᱩ ᱵᱚᱸᱜᱟ ᱫᱚ ᱚᱠᱚᱭ ᱠᱚᱫᱚ ᱚᱲᱟᱜ ᱨᱮ, ᱚᱠᱚᱭ ᱠᱚᱫᱚ ᱴᱟᱺᱰᱤ ᱨᱮᱦᱚᱸ ᱠᱚ ᱵᱚᱸᱜᱟ ᱟᱠᱚᱣᱟ᱾ ᱟᱵᱜᱮ ᱵᱚᱸᱜᱟ ᱫᱚ ᱥᱟᱱᱛᱟᱲ ᱦᱚᱲ ᱨᱮᱱ ᱚᱲᱟᱜ ᱵᱚᱸᱜᱟ ᱠᱚ ᱠᱟᱱᱟ ᱠᱚ᱾ ᱴᱷᱩᱱᱴᱟᱹ ᱛᱩᱨᱥᱤ, ᱵᱟᱴ ᱯᱟᱦᱟᱲ, ᱯᱟᱴ ᱯᱟᱹᱣᱲᱤ, ᱞᱩᱛᱷᱤ, ᱥᱟᱭᱟᱨᱤ, ᱜᱚᱨᱚᱭᱟ, ᱫᱷᱚᱱ ᱥᱟᱦᱚᱨᱤ, ᱜᱟᱰᱨᱟᱥᱤᱱᱤ, ᱵᱟᱥᱢᱚᱛᱤ, ᱵᱟᱫᱽ ᱯᱟᱦᱟᱲ, ᱥᱚᱥᱚ, ᱱᱩᱠᱩ ᱠᱚᱦᱚᱸ ᱢᱤᱢᱤᱫ ᱯᱟᱹᱨᱤᱥ ᱨᱮᱱ ᱢᱤᱢᱤᱫ ᱧᱩᱛᱩᱢᱟᱱ ᱚᱲᱟᱜ ᱵᱚᱸᱜᱟ ᱠᱚ ᱠᱟᱱᱟ ᱠᱚ᱾ ᱱᱤᱛ ᱫᱚᱵᱚᱱ ᱧᱮᱞᱮᱭᱟ ᱠᱟᱨᱟᱢ ᱵᱚᱸᱜᱟ᱾ ᱠᱟᱨᱟᱢ ᱵᱚᱸᱜᱟ, ᱱᱩᱭ ᱫᱚ ᱜᱚᱞᱟ ᱵᱚᱫᱟ ᱮᱢ ᱠᱟᱛᱮᱫ ᱠᱩᱥᱤ ᱦᱚᱪᱚᱭᱮ ᱦᱩᱭᱩᱜᱼᱟ᱾ ᱱᱩᱭ ᱫᱚ ᱢᱟᱨᱟᱝ ᱵᱩᱨᱩ ᱦᱚᱯᱚᱱ ᱮᱨᱟ, ᱧᱩᱛᱩᱢ ᱛᱟᱭ ᱫᱚ ᱜᱳᱭᱨᱤ᱾ ᱱᱩᱭ ᱫᱚ ᱢᱟᱹᱱᱢᱤ ᱠᱚᱣᱟᱜ ᱜᱷᱟᱨᱚᱸᱡᱽ ᱨᱮ ᱥᱚᱡᱽ ᱥᱟᱦᱟᱨ ᱥᱟᱨᱥᱟᱣ ᱨᱤᱱᱤᱡ ᱵᱚᱸᱜᱟ ᱠᱟᱱᱟ᱾ ᱱᱩᱭ ᱢᱟᱱᱟᱣ ᱨᱮᱫᱚ ᱟᱛᱳ ᱴᱚᱞᱟ ᱥᱮ ᱫᱤᱥᱚᱢ ᱯᱟᱠᱟᱲ ᱨᱮ ᱥᱩᱞᱩᱠ ᱱᱤᱨᱟᱹᱭ ᱱᱩᱭ ᱜᱮᱭ ᱡᱤᱭᱟᱹᱲ ᱫᱚᱦᱚᱭᱟ᱾ ᱱᱩᱭ ᱫᱚ ᱮᱠᱷᱮᱱ ᱛᱚᱣᱟ ᱛᱟᱵᱮᱱ ᱛᱮᱦᱚᱸ ᱫᱮᱵᱟ ᱥᱮᱵᱟ ᱫᱚ ᱜᱟᱱᱚᱜᱼᱟ᱾ ᱚᱱᱟ ᱛᱮᱦᱚᱸ ᱱᱩᱭ ᱫᱚ ᱟᱹᱰᱤ ᱛᱮᱫ ᱮ ᱠᱩᱥᱤᱜ ᱜᱮᱭᱟ᱾ ᱱᱤᱛ ᱫᱚᱵᱚᱱ ᱧᱮᱞᱮᱭᱟ ᱡᱚᱢᱥᱤᱢ ᱵᱚᱸᱜᱟ᱾ ᱡᱚᱢᱥᱤᱢ ᱵᱚᱸᱜᱟ, ᱱᱩᱠᱩ ᱵᱚᱸᱜᱟ ᱦᱚᱸᱠᱚ ᱟᱹᱰᱤ ᱜᱟᱱᱚᱜᱼᱟ, ᱡᱮᱞᱮᱠᱟ ᱟᱱᱦᱟᱲ, ᱵᱳᱭᱨᱟᱝᱜᱤ, ᱯᱟᱱᱯᱟᱦᱟᱲ, ᱥᱮᱣᱟᱱᱤ, ᱵᱟᱨᱟᱝ ᱵᱟᱨᱟᱝ, ᱵᱟᱰᱷᱟ ᱟᱦᱟᱝ, ᱮᱢᱟᱱ ᱮᱢᱟᱱ ᱠᱚ᱾ ᱱᱩᱠᱩ ᱵᱚᱸᱜᱟ ᱠᱚᱫᱚ ᱥᱤᱢ, ᱢᱮᱨᱚᱢ, ᱵᱚᱫᱟ ᱢᱟᱭᱟᱢ ᱮᱢ ᱠᱟᱛᱮᱫ ᱵᱚᱫᱷᱟᱣ ᱠᱚ ᱦᱩᱭᱩᱜᱼᱟ᱾ ᱱᱚᱣᱟ ᱠᱚ ᱵᱚᱸᱜᱟᱭ ᱚᱠᱛᱚ ᱜᱮ ᱚᱱᱮ ᱡᱚᱢᱥᱤᱢ ᱵᱤᱱᱛᱤ ᱛᱟᱞᱟᱛᱮ ᱠᱷᱮᱨᱣᱟᱞ ᱡᱟᱹᱛᱤ ᱦᱚᱲ ᱠᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱛᱷᱟ ᱠᱚ ᱵᱟᱰᱟᱭ ᱧᱟᱢᱚᱜᱼᱟ᱾ ᱱᱚᱣᱟ ᱠᱚ ᱵᱟᱠᱷᱨᱟ ᱛᱮ ᱡᱟᱦᱟᱸᱭ ᱠᱚᱠᱚ ᱞᱟᱹᱭ ᱯᱟᱥᱱᱟᱣᱟ, ᱩᱱᱠᱩ ᱠᱚᱫᱚ ᱠᱚ ᱢᱮᱛᱟ ᱠᱚᱣᱟ ᱵᱤᱱᱛᱤ ᱜᱩᱨᱩ᱾ ᱱᱤᱛ ᱫᱚᱵᱚᱱ ᱧᱮᱞ ᱞᱮᱜᱮ ᱯᱟᱛᱟ ᱵᱚᱸᱜᱟ᱾ ᱯᱟᱛᱟ ᱵᱚᱸᱜᱟ, ᱫᱟᱨᱮ ᱨᱮᱱᱟᱜ ᱡᱚ ᱵᱤᱞᱤ, ᱚᱱᱟ ᱠᱚ ᱵᱮᱜᱚᱨ ᱥᱤᱢ ᱢᱮᱨᱚᱢ ᱦᱚᱸᱠᱚ ᱱᱩᱠᱩ ᱧᱩᱛᱩᱢ ᱛᱮᱠᱚ ᱵᱚᱸᱜᱟ ᱟᱠᱚ ᱜᱮᱭᱟ᱾ ᱚᱲᱟᱜ ᱠᱚᱨᱮ ᱜᱮ ᱱᱩᱠᱩ ᱵᱚᱸᱜᱟ ᱫᱚᱠᱚ ᱢᱟᱱᱟᱣ ᱵᱟᱛᱟᱣ ᱠᱚᱣᱟ᱾ ᱱᱤᱭᱟᱹ ᱛᱟᱭᱚᱢ ᱫᱚᱵᱚᱱ ᱧᱮᱞᱮᱭᱟ ᱡᱩᱜᱽᱱᱤ ᱵᱚᱸᱜᱟ᱾ ᱡᱩᱜᱽᱱᱤ ᱵᱚᱸᱜᱟ, ᱥᱤᱢ ᱵᱩᱥᱟᱹᱜ ᱱᱩᱭ ᱧᱩᱛᱩᱢ ᱠᱟᱛᱮᱫ ᱟᱹᱛᱤᱧ ᱞᱮᱠᱷᱟᱱ ᱜᱮ ᱱᱩᱭ ᱫᱚᱭ ᱠᱩᱥᱤᱜᱼᱟ᱾ ᱢᱮᱱᱠᱷᱟᱱ ᱥᱤᱢ ᱵᱩᱥᱟᱹᱜ ᱟᱜ ᱫᱚ ᱢᱟᱭᱟᱢ ᱵᱟᱝ ᱡᱚᱨᱚ ᱠᱟᱛᱮᱫ ᱡᱮᱣᱮᱫ ᱛᱮᱜᱮ ᱟᱹᱛᱩ ᱵᱟᱦᱨᱮ ᱛᱮ ᱡᱩᱜᱽᱱᱤ ᱵᱟᱹᱴᱩᱣᱟᱹ ᱚᱠᱛᱚ ᱩᱱᱤ ᱫᱚ ᱩᱰᱩᱠ ᱤᱫᱤᱭᱮ ᱦᱩᱭᱩᱜᱼᱟ᱾ ᱢᱟᱜᱽ ᱢᱮᱜᱽ ᱠᱷᱟᱱ ᱜᱮ ᱥᱟᱱᱛᱟᱲ ᱦᱚᱲ ᱠᱚᱫᱚ ᱟᱹᱛᱩ ᱵᱟᱦᱨᱮ ᱛᱮ ᱡᱩᱜᱽᱱᱤ ᱠᱚ ᱵᱟᱹᱴᱩᱣᱟᱹ ᱜᱚᱫ ᱠᱟᱭᱟ᱾ ᱧᱤᱫᱟᱹ ᱧᱤᱫᱟᱹ ᱛᱮ ᱟᱛᱳ ᱠᱷᱚᱱ ᱚᱲᱟᱜ ᱚᱲᱟᱜ ᱨᱟᱹᱯᱩᱫ ᱦᱟᱴᱟᱜ, ᱨᱟᱹᱯᱩᱫ ᱴᱷᱮᱠᱟ, ᱨᱟᱹᱯᱩᱫ ᱴᱩᱝᱠᱤ, ᱨᱟᱹᱯᱩᱫ ᱴᱩᱠᱩᱡ ᱠᱚ ᱥᱟᱢᱴᱟᱣ ᱥᱟᱹᱝᱲᱟᱹᱣ ᱠᱟᱛᱮᱫ ᱢᱤᱫᱴᱟᱝ ᱴᱟᱰᱟ ᱛᱮ ᱜᱚᱜ ᱤᱫᱤ ᱠᱟᱛᱮᱫ ᱮᱴᱟᱜ ᱢᱩᱦᱡᱟᱹ ᱨᱮᱠᱚ ᱜᱤᱰᱤ ᱦᱚᱴᱚ ᱠᱟᱜᱼᱟ᱾ ᱟᱛᱳ ᱠᱩᱞᱦᱤ ᱨᱮᱱᱟᱜ ᱦᱟᱱᱟ ᱢᱩᱪᱟᱹᱫ ᱱᱚᱣᱟ ᱢᱩᱪᱟᱹᱫ ᱨᱮ ᱟᱹᱛᱤᱧ ᱞᱮᱫᱮ ᱠᱚ ᱥᱤᱢ ᱵᱩᱥᱟᱹᱜ ᱫᱚ ᱡᱟᱦᱮᱨ ᱨᱮ ᱡᱩᱜᱽᱱᱤ ᱠᱚ ᱵᱟᱹᱴᱩᱣᱟᱹ ᱦᱚᱴᱚ ᱠᱟᱫᱮᱭᱟ᱾ ᱚᱸᱰᱮ ᱜᱮ ᱡᱮᱣᱮᱫ ᱛᱮ ᱩᱱᱤ ᱫᱚᱠᱚ ᱟᱲᱟᱜ ᱜᱤᱰᱤ ᱦᱚᱴᱚ ᱠᱟᱭᱟ᱾ ᱥᱤᱢ ᱵᱩᱥᱟᱹᱜ ᱫᱚ ᱟᱛᱳ ᱨᱮᱱᱟᱜ ᱵᱟᱱᱟᱨ ᱫᱷᱟᱨᱮ ᱚᱱᱮ ᱠᱩᱞᱦᱤ ᱢᱩᱪᱟᱹᱫ ᱨᱮ ᱠᱩᱰᱟᱹᱢ ᱱᱟᱭᱠᱮᱭᱟᱜ ᱛᱤ ᱛᱮᱭ ᱟᱹᱛᱤᱧᱚᱜᱼᱟ᱾ ᱡᱩᱜᱽᱱᱤ ᱵᱟᱹᱴᱩᱣᱟᱹ ᱚᱠᱛᱚ ᱨᱮᱫᱚ ᱟᱛᱳ ᱦᱚᱲ ᱠᱚ ᱧᱤᱫᱟᱹ ᱧᱤᱫᱟᱹ ᱛᱮ ᱟᱛᱳ ᱵᱟᱦᱨᱮ ᱛᱮᱠᱚ ᱩᱰᱩᱠ ᱪᱟᱞᱟᱜᱼᱟ᱾ ᱧᱤᱫᱟᱹ ᱟᱸᱜᱟ ᱠᱟᱛᱮᱫ ᱥᱟᱨᱟ ᱫᱤᱱ ᱵᱷᱳᱨ ᱟᱛᱳ ᱨᱮᱱᱟᱜ ᱥᱤᱢᱟᱹ ᱜᱮ ᱵᱟᱝ ᱠᱚ ᱞᱮᱵᱮᱫᱟ᱾ ᱧᱤᱫᱟᱹ ᱪᱟᱸᱫᱚᱭ ᱰᱩᱵᱩᱡ ᱞᱮᱱ ᱱᱟᱜ ᱡᱩᱜᱽᱱᱤ ᱵᱟᱹᱴᱩᱣᱟᱹ ᱦᱚᱴᱚ ᱠᱚ ᱪᱟᱞᱟᱣ ᱞᱮᱱ ᱩᱱᱠᱩ ᱦᱚᱲ ᱠᱚᱫᱚ ᱟᱛᱳ ᱵᱷᱤᱛᱤᱨ ᱛᱮᱠᱚ ᱵᱚᱞᱚᱱᱟ᱾ ᱮᱸᱰᱮᱠᱷᱟᱱ ᱜᱮ ᱚᱱᱟ ᱠᱟᱹᱢᱤ ᱫᱚ ᱪᱤᱠᱟᱹᱲᱚᱜᱼᱟ᱾ ᱱᱤᱭᱟᱹ ᱛᱟᱭᱚᱢ ᱫᱚᱵᱚᱱ ᱧᱮᱞ ᱠᱚᱣᱟ ᱰᱟᱹᱱ ᱵᱚᱸᱜᱟ᱾ ᱰᱟᱹᱱ ᱵᱚᱸᱜᱟ, ᱱᱩᱠᱩ ᱵᱚᱸᱜᱟ ᱫᱚ ᱟᱹᱰᱤ ᱜᱮᱠᱚ ᱡᱩᱞᱩᱢᱟ᱾ ᱵᱷᱤᱛᱤᱨ ᱵᱷᱤᱛᱤᱨ ᱛᱮ ᱱᱩᱠᱩ ᱫᱚ ᱡᱤᱵᱽ ᱡᱤᱭᱟᱹᱞᱤ, ᱢᱟᱹᱱᱢᱤ ᱮᱢᱟᱱ ᱥᱟᱱᱟᱢ ᱠᱚᱜᱮ ᱠᱚ ᱡᱮᱢᱵᱮᱫ ᱫᱟᱲᱮᱭᱟᱠᱚᱣᱟ᱾ ᱱᱩᱠᱩ ᱫᱚ ᱵᱤᱨ ᱠᱟᱰᱟ, ᱵᱤᱨ ᱪᱤᱯᱨᱩᱡ, ᱚᱱᱮ ᱫᱟᱲᱮ ᱞᱮᱠᱟᱛᱮ ᱥᱟᱢᱟᱝ ᱟᱠᱚ ᱦᱩᱭᱩᱜᱼᱟ᱾ ᱫᱟᱲᱮ ᱠᱚᱣᱟᱜ ᱦᱚᱴᱚᱜ ᱫᱚ ᱵᱟᱝ ᱜᱮᱫ ᱛᱚᱯᱟᱜ ᱠᱟᱛᱮ ᱚᱱᱟ ᱫᱚ ᱰᱟᱴᱟ ᱛᱮ ᱜᱮᱨ ᱛᱚᱯᱟᱜ ᱦᱩᱭᱩᱜᱼᱟ᱾ ᱰᱟᱹᱱ ᱵᱚᱸᱜᱟ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱠᱟᱞ ᱪᱚᱱᱰᱤ, ᱵᱤᱥᱟᱹᱭ ᱪᱚᱱᱰᱤ, ᱢᱟᱜᱟᱲ ᱪᱚᱱᱰᱤ, ᱢᱚᱥᱟᱱ ᱪᱚᱱᱰᱤ, ᱱᱟᱥᱚᱱ ᱪᱚᱱᱰᱤ, ᱠᱟᱞ ᱥᱤᱱᱤ, ᱠᱷᱮᱞᱟᱭ ᱥᱤᱱᱤ, ᱡᱩᱜᱽᱱᱤ ᱪᱚᱱᱰᱤ ᱱᱟᱥᱚᱱ, ᱥᱩᱠᱟᱹᱢ ᱪᱚᱱᱰᱤ ᱱᱟᱥᱚᱱ, ᱥᱚᱥᱟᱝ ᱠᱩᱸᱣᱟᱹᱨᱤ, ᱥᱩᱠᱟᱹᱢ ᱪᱚᱱᱰᱤ, ᱵᱚᱥᱱᱚᱛ ᱠᱩᱸᱣᱟᱹᱨᱤ, ᱢᱚᱥᱟᱱ ᱪᱚᱱᱰᱤ ᱟᱨ ᱫᱷᱚᱱᱭᱟ ᱯᱟᱴ ᱫᱷᱚᱱ ᱠᱩᱫᱽᱨᱟᱹ᱾ ᱵᱟᱲᱟᱭ ᱨᱮ ᱛᱟᱦᱮᱱ ᱢᱟ, ᱱᱩᱠᱩ ᱠᱚᱣᱟᱜ ᱡᱚᱛᱚ ᱦᱚᱲᱟᱜ ᱧᱩᱛᱩᱢ ᱢᱩᱪᱟᱹᱫ ᱨᱮ ᱚᱱᱮ ᱠᱩᱫᱽᱨᱟᱹ ᱠᱟᱛᱷᱟ ᱫᱚ ᱢᱮᱥᱟ ᱛᱟᱦᱮᱱ ᱜᱮᱭᱟ᱾ ᱢᱮᱱᱮᱫ ᱫᱚ ᱠᱟᱞ ᱪᱚᱱᱰᱤ ᱠᱩᱫᱽᱨᱟᱹ, ᱵᱤᱥᱟᱹᱭ ᱪᱚᱱᱰᱤ ᱠᱩᱫᱽᱨᱟᱹ, ᱱᱚᱜᱼᱚᱭ ᱱᱚᱝᱠᱟ᱾ ᱱᱩᱠᱩ ᱥᱟᱶ ᱢᱤᱫᱴᱟᱝ ᱠᱚᱲᱟ ᱵᱚᱸᱜᱟᱭ ᱛᱟᱦᱮᱱᱟ᱾ ᱩᱱᱤᱭᱟᱜ ᱧᱩᱛᱩᱢ ᱫᱚ ᱛᱟᱭ ᱵᱷᱟᱴᱩ᱾ ᱱᱩᱭ ᱫᱚ ᱜᱩᱛᱨᱩᱡ ᱥᱮᱛᱟ ᱠᱟᱱᱟᱭ᱾ ᱱᱩᱠᱩ ᱵᱚᱸᱜᱟ ᱫᱚ ᱚᱠᱚᱭ ᱥᱟᱶ ᱦᱚᱸ ᱟᱹᱛᱷᱟᱹᱲᱤ ᱫᱚ ᱵᱟᱠᱚ ᱞᱟᱜᱟᱜᱼᱟ᱾ ᱯᱟᱹᱦᱤᱞ ᱫᱚ ᱟᱹᱪᱩ ᱠᱟᱛᱮᱫ, ᱩᱫᱩᱜ ᱠᱟᱛᱮᱫ ᱠᱷᱟᱱ ᱜᱮ ᱱᱩᱠᱩ ᱵᱚᱸᱜᱟ ᱫᱚ ᱦᱚᱲ ᱠᱚ ᱟᱨ ᱢᱮᱨᱚᱢ ᱵᱷᱤᱰᱤ ᱠᱚᱠᱚ ᱢᱟᱹᱪᱩᱴ ᱠᱚ ᱛᱟᱦᱮᱸᱫ᱾ ᱱᱩᱠᱩ ᱦᱚᱦᱚ ᱥᱳᱨ ᱠᱚ ᱞᱟᱹᱜᱤᱫ ᱛᱮ ᱟᱲᱟᱝ ᱫᱚ ᱚᱱᱮ ᱵᱟᱨ ᱠᱩᱞᱤ ᱛᱟᱨᱟ ᱟᱲᱟᱝ ᱛᱮ ᱱᱮᱦᱚᱨ ᱟᱠᱚ ᱠᱷᱟᱱ ᱜᱮᱠᱚ ᱦᱮᱡ ᱥᱮᱴᱮᱨᱚᱜᱼᱟ᱾ ᱚᱱᱟ ᱦᱚᱦᱚ ᱟᱲᱟᱝ ᱥᱚᱲᱚᱠᱚᱜ ᱞᱮᱠᱷᱟᱱ ᱜᱮ ᱰᱟᱹᱱ ᱥᱮᱬᱟ ᱫᱚ ᱜᱟᱱᱚᱜᱼᱟ᱾ ᱵᱟᱨ ᱠᱩᱞᱤ ᱛᱟᱨᱟ ᱟᱲᱟᱝ ᱫᱚ ᱦᱟᱱᱮ ᱥᱟᱞᱯᱟᱞ ᱛᱟᱹᱠᱤᱱ ᱜᱚᱡ ᱛᱟᱭᱚᱢ ᱠᱷᱚᱱ ᱜᱮ ᱟᱫᱚ ᱢᱟᱞᱚᱴ ᱟᱠᱟᱱᱟ᱾ ᱩᱱᱠᱤᱱ ᱵᱮᱜᱚᱨ ᱚᱱᱟ ᱟᱲᱟᱝ ᱫᱚ ᱚᱠᱚᱭ ᱦᱚᱸ ᱵᱟᱠᱚ ᱥᱚᱲᱚᱠ ᱫᱟᱲᱮᱭᱟᱜ ᱛᱟᱦᱮᱸᱫ᱾ ᱚᱱᱟᱛᱮ ᱱᱤᱛ ᱦᱚᱸ ᱰᱟᱹᱱ ᱵᱚᱸᱜᱟ ᱦᱚᱦᱚ ᱥᱳᱨ ᱫᱚ ᱟᱫᱚ ᱵᱟᱝ ᱜᱟᱱᱚᱜ ᱠᱟᱱᱟ᱾ ᱥᱟᱞᱯᱟᱞ ᱛᱟᱹᱠᱤᱱ ᱫᱚ ᱟᱹᱠᱤᱱᱟᱜ ᱜᱩᱡᱩᱜ ᱞᱟᱦᱟ ᱚᱱᱟ ᱵᱟᱨ ᱠᱩᱞᱤ ᱛᱟᱨᱟ ᱟᱲᱟᱝ ᱢᱟᱱᱛᱟᱨ ᱫᱚ ᱚᱠᱚᱭ ᱴᱷᱮᱱ ᱦᱚᱸ ᱵᱟᱝᱠᱤᱱ ᱮᱨ ᱦᱚᱴᱚ ᱫᱟᱲᱮᱭᱟᱫᱟ᱾ ᱱᱤᱭᱟᱹ ᱛᱟᱭᱚᱢ ᱫᱚᱵᱚᱱ ᱧᱮᱞᱮᱭᱟ ᱜᱚᱸᱥᱟᱭ ᱮᱨᱟ᱾ ᱜᱚᱸᱥᱟᱭ ᱮᱨᱟ ᱱᱩᱭ ᱫᱚ ᱫᱷᱩᱲᱤ ᱥᱤᱸᱫᱩᱨ ᱟᱨ ᱥᱤᱢ ᱵᱩᱥᱟᱹᱜ ᱛᱮᱜᱮ ᱠᱚ ᱵᱚᱫᱷᱟᱣᱮᱭᱟ᱾ ᱛᱤᱱ ᱫᱷᱟᱣ ᱜᱮ ᱡᱟᱦᱮᱨ ᱨᱮ ᱵᱚᱸᱜᱟ ᱦᱩᱭᱩᱜᱼᱟ, ᱩᱱ ᱫᱷᱟᱣ ᱜᱮ ᱱᱩᱭ ᱫᱚ ᱮᱢᱚᱜ ᱦᱩᱭᱩᱜᱼᱟ᱾ ᱢᱮᱱᱠᱷᱟᱱ ᱟᱨ ᱠᱚ ᱵᱚᱸᱜᱟ ᱠᱷᱚᱱ ᱫᱚ ᱟᱡᱟᱜ ᱴᱷᱟᱶ ᱫᱚ ᱮᱴᱟᱜ ᱨᱮ ᱛᱟᱦᱮᱱᱟ᱾ ᱡᱟᱦᱮᱨ ᱴᱟᱺᱰᱤ ᱨᱮᱱᱟᱜ ᱢᱟᱛᱠᱚᱢ ᱵᱩᱴᱟᱹ ᱨᱮ ᱱᱩᱭ ᱫᱚᱭ ᱛᱟᱦᱮᱱᱟ᱾ ᱱᱤᱭᱟᱹ ᱛᱟᱭᱚᱢ ᱫᱚᱵᱚᱱ ᱧᱮᱞ ᱠᱚᱣᱟ ᱵᱚᱸᱜᱟ ᱛᱟᱞᱟ ᱟᱠᱟᱱ ᱯᱩᱨᱩᱫᱷᱩᱞ ᱠᱚ᱾ ᱵᱚᱸᱜᱟ ᱛᱟᱞᱟ ᱟᱠᱟᱱ ᱯᱩᱨᱩᱫᱷᱩᱞ ᱠᱚ᱾ ᱱᱩᱠᱩ ᱫᱚ ᱥᱟᱱᱟᱢᱟᱜ ᱛᱮᱜᱮ ᱠᱚ ᱵᱚᱫᱷᱟᱜᱼᱟ, ᱡᱮᱞᱮᱠᱟ ᱞᱟᱹᱰᱩ, ᱠᱷᱟᱹᱡᱟᱹᱲᱤ, ᱦᱟᱺᱰᱤ, ᱚᱱᱟ ᱵᱮᱜᱚᱨ ᱥᱤᱢ ᱢᱮᱨᱚᱢ ᱦᱚᱸᱠᱚ ᱠᱩᱴᱟᱹᱢ ᱟᱠᱚ ᱜᱮᱭᱟ᱾ ᱱᱩᱠᱩ ᱧᱩᱛᱩᱢ ᱛᱮ ᱥᱤᱢ ᱢᱮᱨᱚᱢᱟᱜ ᱢᱟᱭᱟᱢ ᱡᱚᱨᱚ ᱫᱚ ᱩᱱᱠᱩᱣᱟᱜ ᱦᱚᱴᱚᱜ ᱵᱟᱝ ᱛᱚᱯᱟᱜ ᱠᱟᱛᱮ ᱩᱱᱠᱩᱣᱟᱜ ᱵᱚᱦᱚᱜ ᱠᱩᱴᱟᱹᱢ ᱠᱟᱛᱮ ᱢᱟᱭᱟᱢ ᱫᱚ ᱢᱩ, ᱢᱚᱪᱟ, ᱞᱩᱛᱩᱨ ᱛᱮ ᱡᱚᱨᱚ ᱦᱚᱪᱚᱭ ᱦᱩᱭᱩᱜᱼᱟ᱾ ᱱᱤᱛ ᱫᱚᱵᱚᱱ ᱧᱮᱞ ᱠᱚᱣᱟ ᱠᱤᱥᱟᱹᱬ ᱵᱚᱸᱜᱟ᱾ ᱠᱤᱥᱟᱹᱬ ᱵᱚᱸᱜᱟ, ᱱᱩᱠᱩ ᱵᱚᱸᱜᱟ ᱫᱚ ᱚᱠᱟ ᱞᱮᱠᱟ ᱛᱮᱠᱚ ᱯᱟᱹᱨᱠᱟᱹᱣ ᱠᱚᱣᱟ, ᱚᱱᱠᱟ ᱞᱮᱠᱟ ᱛᱮᱜᱮ ᱠᱚ ᱵᱚᱫᱷᱟᱣᱜᱼᱟ᱾ ᱱᱩᱠᱩ ᱵᱚᱸᱜᱟ ᱫᱚ ᱫᱷᱚᱱ ᱠᱩᱫᱽᱨᱟᱹ ᱦᱚᱸᱠᱚ ᱢᱮᱛᱟ ᱠᱚᱣᱟ᱾ ᱠᱤᱥᱟᱹᱬ ᱵᱚᱸᱜᱟ ᱦᱚᱸ ᱟᱹᱰᱤ ᱜᱟᱱ ᱧᱩᱛᱩᱢᱟᱱ ᱠᱚ ᱢᱮᱱᱟᱜ ᱟᱱ ᱠᱚᱣᱟ᱾ ᱱᱩᱠᱩ ᱫᱚ ᱠᱩᱢᱵᱽᱲᱩ ᱵᱚᱸᱜᱟ ᱠᱟᱱᱟ ᱠᱚ᱾ ᱱᱩᱠᱩ ᱫᱚ ᱨᱟᱹᱭ, ᱵᱟᱹᱭᱱᱤ, ᱞᱤᱞᱟᱹ, ᱩᱰᱜᱟᱹ, ᱠᱟᱞᱥᱚᱱᱟ ᱮᱢᱟᱱ ᱮᱢᱟᱱ ᱧᱩᱛᱩᱢᱟᱱ ᱠᱚ ᱢᱮᱱᱟᱜ ᱟᱱ ᱠᱚᱣᱟ᱾ ᱱᱩᱠᱩ ᱫᱚ ᱠᱚᱲᱟ ᱵᱚᱸᱜᱟ, ᱠᱩᱲᱤ ᱵᱚᱸᱜᱟ, ᱡᱚᱛᱚ ᱞᱮᱠᱟᱱ ᱠᱚᱜᱮ ᱢᱮᱱᱟᱜ ᱠᱚᱣᱟ᱾ ᱱᱤᱭᱟᱹ ᱛᱟᱭᱚᱢ ᱫᱚᱵᱚᱱ ᱧᱮᱞᱮᱭᱟ ᱢᱟᱹᱡᱷᱤ ᱵᱚᱸᱜᱟ᱾ ᱢᱟᱹᱡᱷᱤ ᱵᱚᱸᱜᱟ ᱱᱩᱭ ᱦᱚᱸ ᱥᱩᱱᱩᱢ ᱥᱤᱸᱫᱩᱨ ᱟᱨ ᱥᱤᱢ ᱵᱩᱥᱟᱹᱜ ᱮᱢ ᱠᱟᱛᱮ ᱵᱚᱫᱷᱟᱣ ᱫᱚ ᱜᱟᱱᱚᱜᱼᱟ᱾ ᱢᱮᱨᱚᱢ ᱵᱚᱫᱟ ᱦᱚᱸ ᱮᱢ ᱫᱚ ᱜᱟᱱᱚᱜᱼᱟ᱾ ᱵᱟᱲᱟᱭ ᱨᱮ ᱛᱟᱦᱮᱱ ᱢᱟ, ᱯᱟᱨᱜᱟᱱᱟ ᱵᱚᱸᱜᱟ ᱟᱨ ᱯᱟᱨᱟᱱᱤᱠ ᱵᱚᱸᱜᱟ ᱦᱚᱸ ᱚᱱᱮ ᱢᱟᱹᱡᱷᱤ ᱵᱚᱸᱜᱟ ᱞᱮᱠᱟᱜᱮ ᱚᱱᱠᱟᱱ ᱫᱟᱲᱮ ᱠᱚ ᱟᱛᱮᱫ ᱜᱮ ᱢᱟᱱᱚᱛ ᱠᱤᱱ ᱦᱩᱭᱩᱜᱼᱟ᱾ ᱱᱤᱭᱟᱹ ᱛᱟᱭᱚᱢ ᱫᱚᱵᱚᱱ ᱧᱮᱞᱟ ᱥᱮᱸᱫᱽᱨᱟ ᱵᱚᱸᱜᱟ᱾ ᱥᱮᱸᱫᱽᱨᱟ ᱵᱚᱸᱜᱟ, ᱥᱤᱢᱟᱹ ᱵᱚᱸᱜᱟ ᱦᱚᱸ ᱥᱮᱸᱫᱽᱨᱟ ᱤᱫᱤ ᱠᱟᱛᱮᱫ ᱠᱚ ᱵᱚᱸᱜᱟ ᱟᱭ ᱜᱮᱭᱟ᱾ ᱩᱱᱤ ᱵᱮᱜᱚᱨ ᱟᱨᱦᱚᱸ ᱢᱤᱫᱴᱟᱝ ᱥᱮᱸᱫᱽᱨᱟ ᱵᱤᱨ ᱵᱚᱞᱚᱱ ᱞᱟᱦᱟ ᱨᱮᱠᱚ ᱵᱚᱸᱜᱟ ᱟᱭᱟ᱾ ᱩᱱᱤᱭᱟᱜ ᱧᱩᱛᱩᱢ ᱫᱚ ᱴᱩᱥᱩ᱾ ᱟᱛᱳ ᱢᱟᱹᱣᱡᱟᱹ ᱨᱮᱱᱟᱜ ᱛᱟᱞᱟ ᱴᱟᱺᱰᱤ ᱨᱮ ᱢᱮᱱᱟᱜ ᱥᱩᱛᱟᱹᱱ ᱴᱟᱺᱰᱤ ᱨᱮ ᱩᱱᱤᱭᱟᱜ ᱛᱟᱦᱮᱱ ᱴᱷᱟᱶ ᱫᱚ ᱛᱟᱭ᱾ ᱱᱩᱭ ᱫᱚ ᱦᱮᱸᱫᱮ ᱥᱤᱢ ᱵᱩᱥᱟᱹᱜ, ᱵᱩᱞ ᱢᱟᱭᱟᱢ ᱟᱨ ᱥᱩᱰᱩᱜ ᱛᱮᱦᱚᱸ ᱠᱚ ᱵᱚᱫᱷᱟᱣᱮ ᱜᱮᱭᱟ᱾ ᱥᱩᱠᱨᱤ ᱦᱚᱸ ᱱᱩᱭ ᱵᱚᱫᱷᱟᱣ ᱞᱟᱹᱜᱤᱫ ᱛᱮᱫᱚ ᱞᱟᱜᱟᱣ ᱫᱚ ᱜᱟᱱᱚᱜ ᱜᱮᱭᱟ᱾ ᱱᱚᱣᱟ ᱵᱮᱜᱚᱨ ᱦᱚᱸ ᱥᱮᱸᱫᱽᱨᱟ ᱵᱤᱨ ᱨᱮ ᱩᱱᱤ ᱥᱤᱧ ᱵᱚᱸᱜᱟ ᱥᱟᱹᱠᱷᱤ ᱫᱚᱦᱚ ᱠᱟᱛᱮ ᱵᱤᱨ ᱵᱚᱸᱜᱟ ᱠᱚ ᱧᱩᱛᱩᱢ ᱛᱮ ᱥᱤᱢ ᱠᱚ ᱵᱚᱸᱜᱟ ᱠᱚᱣᱟ᱾ ᱱᱩᱠᱩ ᱥᱤᱢ ᱵᱚᱸᱜᱟ ᱠᱚ ᱚᱠᱛᱚ ᱜᱮ ᱫᱤᱨᱦᱤ ᱫᱚ ᱞᱟᱲ ᱛᱮ ᱡᱟᱸᱜᱟ ᱠᱚ ᱪᱷᱟᱸᱫᱟ ᱠᱟᱛᱟᱭᱟ᱾ ᱥᱟᱠᱟᱢ ᱨᱮᱱᱟᱜ ᱛᱮᱭᱟᱨ ᱥᱟᱨᱛᱟᱞ ᱴᱚᱴᱚᱲᱵᱟᱜ ᱛᱮ ᱢᱮᱫᱦᱟ ᱠᱚ ᱴᱚᱯᱟᱨ ᱮᱥᱮᱫ ᱠᱟᱛᱟᱭᱟ᱾ ᱱᱤᱛ ᱫᱚᱵᱚᱱ ᱧᱮᱞ ᱠᱚᱣᱟ ᱦᱩᱨᱩᱫ ᱠᱷᱩᱱᱴᱩᱫ ᱵᱚᱸᱜᱟ ᱠᱚ᱾ ᱦᱩᱨᱩᱫ ᱠᱷᱩᱱᱴᱩᱫ ᱵᱚᱸᱜᱟ, ᱱᱩᱠᱩ ᱵᱚᱸᱜᱟ ᱦᱚᱸ ᱵᱩᱞ ᱢᱟᱭᱟᱢ ᱛᱮ ᱟᱫᱣᱟ ᱪᱟᱣᱞᱮ ᱜᱟᱵᱟᱣ ᱠᱟᱛᱮ ᱚᱛ ᱨᱮ ᱮᱨ ᱟᱹᱪᱩᱨ ᱠᱟᱛᱮ ᱠᱚ ᱵᱚᱫᱷᱟᱣ ᱠᱚᱣᱟ᱾ ᱱᱚᱣᱟ ᱠᱷᱟᱱ ᱜᱮ ᱱᱩᱠᱩ ᱫᱚᱠᱚ ᱟᱹᱰᱤ ᱛᱮᱫ ᱠᱚ ᱠᱩᱥᱤᱜᱼᱟ᱾ ᱠᱷᱮᱨᱣᱟᱞ ᱥᱟᱶᱛᱟ ᱨᱮ ᱱᱩᱠᱩ ᱫᱚ ᱟᱹᱰᱤ ᱠᱷᱮᱪᱲᱟ ᱵᱚᱸᱜᱟ ᱠᱚ ᱠᱟᱱᱟ ᱠᱚ᱾ ᱱᱤᱛ ᱫᱚᱵᱚᱱ ᱧᱮᱞ ᱠᱤᱱᱟᱹ ᱛᱤᱠᱤᱱ ᱥᱤᱧ ᱞᱟᱣᱮᱨ ᱥᱤᱧ᱾ ᱛᱤᱠᱤᱱ ᱥᱤᱧ ᱞᱟᱣᱮᱨ ᱥᱤᱧ, ᱱᱩᱠᱤᱱ ᱵᱚᱸᱜᱟ ᱫᱚ ᱡᱚᱯᱚᱨ ᱡᱚᱞᱮ ᱠᱤᱱ ᱛᱟᱦᱮᱱᱟ᱾ ᱱᱩᱠᱤᱱ ᱵᱚᱸᱜᱟ ᱫᱚ ᱵᱟᱨᱭᱟ ᱛᱤ ᱯᱟᱴᱮᱫ ᱠᱟᱛᱮ ᱢᱤᱫ ᱥᱟᱶᱛᱮ ᱵᱚᱸᱜᱟ ᱟᱹᱠᱤᱱ ᱦᱩᱭᱩᱜᱼᱟ᱾ ᱱᱩᱠᱤᱱ ᱨᱮᱱ ᱫᱟᱲᱮ ᱫᱚ ᱞᱤᱴᱟᱹ ᱥᱩᱠᱨᱤ ᱟᱨ ᱵᱟᱭᱫᱟ ᱢᱮᱨᱚᱢ᱾ ᱚᱠᱛᱚ ᱡᱟᱹᱱᱤᱡ ᱵᱟᱨᱭᱟ ᱯᱷᱩᱲᱩᱜ ᱛᱮ ᱵᱮᱨᱮᱞ ᱫᱟᱜ ᱪᱚᱰᱚᱨ ᱠᱟᱛᱮᱫ ᱦᱚᱸᱠᱤᱱ ᱵᱚᱫᱷᱟᱜ ᱜᱮᱭᱟ᱾ ᱦᱟᱺᱰᱤ ᱦᱚᱸᱠᱚ ᱪᱚᱰᱚᱨ ᱟᱹᱠᱤᱱ ᱜᱮᱭᱟ᱾ ᱱᱩᱠᱩ ᱠᱚ ᱵᱮᱜᱚᱨ ᱠᱷᱮᱨᱣᱟᱞ ᱦᱚᱯᱚᱱ ᱠᱚᱫᱚ ᱱᱟᱹᱭ, ᱜᱟᱰᱟ, ᱵᱤᱨ ᱵᱩᱨᱩ ᱠᱚᱨᱮᱱ ᱵᱚᱸᱜᱟ ᱠᱚ, ᱯᱟᱹᱦᱤᱞᱟᱱᱟᱜ ᱡᱩᱜᱽ ᱨᱮ ᱛᱟᱦᱮᱸ ᱠᱟᱱ ᱠᱚ ᱩᱱᱠᱩ ᱜᱩᱨᱩ ᱠᱚ, ᱡᱮᱞᱮᱠᱟ ᱠᱟᱢᱨᱩ ᱜᱩᱨᱩ, ᱜᱟᱸᱰᱚ ᱜᱩᱨᱩ, ᱵᱷᱩᱣᱟᱹᱝ ᱜᱩᱨᱩ, ᱱᱟᱴᱚᱠ ᱜᱩᱨᱩ, ᱥᱤᱫᱽ ᱜᱩᱨᱩ, ᱞᱚᱲᱥᱤᱝ ᱜᱩᱨᱩ, ᱪᱮᱢᱮᱧ ᱜᱩᱨᱩ, ᱮᱢᱟᱱ ᱮᱢᱟᱱ ᱠᱚᱠᱚ ᱢᱟᱱᱟᱣ ᱵᱟᱛᱟᱣ ᱠᱚᱣᱟ᱾ ᱱᱩᱠᱩ ᱠᱚᱫᱚ ᱥᱩᱱᱩᱢ ᱥᱤᱸᱫᱩᱨ ᱴᱤᱰᱟᱹᱜ ᱠᱟᱛᱮᱫ, ᱚᱠᱚᱭ ᱫᱚ ᱥᱤᱢ, ᱢᱮᱨᱚᱢ, ᱯᱟᱣᱨᱟ, ᱜᱮᱰᱮᱭᱟᱜ ᱢᱟᱭᱟᱢ ᱡᱚᱨᱚ ᱠᱟᱛᱮᱫ ᱦᱚᱸᱠᱚ ᱵᱚᱫᱷᱟᱣ ᱠᱚᱣᱟ᱾ ᱱᱩᱠᱩ ᱠᱚ ᱵᱮᱜᱚᱨ ᱟᱹᱰᱤᱜᱟᱱ ᱚᱡᱷᱟ ᱵᱚᱸᱜᱟ ᱠᱚ ᱡᱮ ᱡᱟᱦᱟᱨ ᱞᱮᱠᱟ ᱩᱱᱠᱩ ᱠᱚᱫᱚ ᱠᱚ ᱢᱟᱱᱚᱛ ᱠᱚᱣᱟ᱾ ᱛᱚ ᱜᱟᱛᱮ ᱠᱚ, ᱟᱹᱰᱤ ᱟᱹᱰᱤ ᱥᱟᱨᱦᱟᱣᱤᱧ ᱪᱟᱞ ᱟᱯᱮᱭᱟ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ᱾ ᱟᱨᱚ ᱱᱚᱝᱠᱟ ᱜᱮ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱞᱟᱭᱤᱠ, ᱠᱚᱢᱮᱱᱴ ᱛᱟᱵᱚᱱ ᱯᱮ᱾ ᱟᱨᱚ ᱵᱚᱱ ᱧᱟᱯᱟᱢᱟ ᱱᱚᱝᱠᱟ ᱫᱚᱥᱟᱨ ᱮᱯᱤᱥᱳᱰ ᱠᱚᱨᱮ᱾ ᱤᱱᱟᱹᱜ ᱛᱮ ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ, ᱢᱚᱡᱽ ᱨᱮ ᱛᱟᱦᱮᱱ ᱛᱟᱵᱚᱱ ᱯᱮ ᱟᱨ ᱥᱚᱛᱚᱨᱠᱚ ᱨᱮ ᱛᱟᱦᱮᱱ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱦᱟᱹᱵᱤᱡ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱹᱜᱩᱱ ᱡᱚᱦᱟᱨ᱾